ᱟᱵᱚ ᱚᱞ ᱪᱤᱠᱤ ᱨᱮᱱᱟᱜ ᱫᱚ ᱱᱟᱦᱟᱪᱟᱨ ᱦᱩᱭ ᱠᱟᱱᱟ, ᱚᱱᱟ ᱜᱮ ᱪᱟᱞᱟᱜ ᱠᱟᱱᱟ᱾ ᱟᱫᱚ ᱱᱤᱛᱚᱜ ᱟᱵᱚ ᱱᱚᱣᱟ ᱠᱚ ᱥᱚᱪᱮᱛᱚᱱ ᱱᱟᱜᱚᱨᱤᱠ ᱞᱮᱠᱟᱛᱮ ᱟᱵᱚ ᱥᱟᱱᱛᱟᱲ ᱵᱚᱭᱦᱟ ᱵᱩᱦᱤᱱ, ᱟᱵᱚᱨᱮᱱ ᱛᱟᱭᱚᱢ ᱫᱟᱨᱟᱢ ᱨᱮᱱ ᱵᱚᱭᱦᱟ ᱵᱩᱦᱤᱱ ᱠᱚ ᱜᱤᱫᱽᱨᱟᱹ ᱠᱚ ᱵᱟᱧᱪᱟᱣ ᱞᱟᱹᱜᱤᱫ ᱛᱮ ᱟᱵᱚ ᱥᱚᱢᱟᱡᱽ ᱥᱚᱪᱮᱛᱚᱱᱚᱜ ᱦᱩᱭᱩᱜ ᱛᱟᱵᱚᱱᱟ᱾ ᱠᱟᱨᱚᱱ ᱥᱟᱶᱛᱟ ᱨᱮ ᱪᱮᱫ ᱠᱚ ᱦᱩᱭᱩᱜ ᱠᱟᱱᱟ, ᱟᱵᱚ ᱪᱮᱫ ᱵᱚᱱ ᱱᱟᱦᱟᱪᱟᱨᱮᱫ ᱵᱚᱱᱟ, ᱟᱵᱚ ᱥᱤᱠᱠᱷᱤᱛᱚ ᱦᱚᱲ ᱡᱩᱫᱤ ᱵᱟᱵᱚᱱ ᱞᱟᱹᱭ ᱥᱚᱫᱚᱨᱟ, ᱥᱟᱢᱟᱡᱽ ᱨᱮ ᱵᱟᱵᱚᱱ ᱨᱩᱣᱟᱹᱲᱟ, ᱟᱵᱚ ᱱᱮ ᱦᱚᱲ ᱫᱚ ᱥᱚᱢᱟᱡᱽ ᱵᱟᱵᱚᱱ ᱤᱫᱤ ᱫᱟᱲᱮᱭᱟᱜᱼᱟ᱾ ᱪᱤᱨᱚᱠᱟᱞ ᱢᱟᱱᱮ ᱩᱱᱠᱩ ᱫᱚ ᱢᱮᱫ ᱪᱮᱫ ᱡᱩᱞᱩᱯ ᱠᱟᱛᱮ ᱜᱮ ᱛᱟᱦᱮᱸ ᱦᱩᱭᱩᱜ ᱛᱟᱠᱚᱣᱟ᱾ ᱛᱚ ᱱᱚᱣᱟ ᱡᱟᱛᱮ ᱟᱞᱚ ᱦᱩᱭᱩᱜ ᱢᱟ, ᱚᱱᱟ ᱠᱚ ᱞᱟᱹᱜᱤᱫ ᱜᱮ ᱛᱮᱦᱮᱧ ᱨᱮ ᱟᱵᱚ ᱵᱚᱱ ᱜᱟᱞᱢᱟᱨᱟᱣᱟ ᱮᱵᱚᱝ ᱦᱟᱡᱟᱨ ᱦᱟᱡᱟᱨ ᱦᱚᱲ ᱠᱚ ᱦᱤᱡᱩᱜ ᱛᱟᱵᱚᱱᱟ᱾ ᱟᱵᱚ ᱚᱞ ᱤᱫᱤ ᱠᱟᱛᱮ ᱚᱱᱟ ᱵᱮᱵᱚᱥᱛᱷᱟ ᱰᱤᱴᱮᱞᱥ ᱠᱚ ᱧᱟᱢ ᱛᱟᱵᱚᱱᱟ᱾ ᱟᱫᱚ ᱟᱯᱮ ᱟᱯᱮᱭᱟᱜ ᱮᱞᱟᱠᱟ ᱠᱚᱨᱮ ᱥᱮᱱ ᱠᱟᱛᱮ ᱱᱚᱣᱟ ᱥᱟᱸᱫᱮᱥ ᱦᱚᱸ ᱵᱟᱰᱟᱭ ᱦᱩᱭᱩᱜ ᱛᱟᱵᱚᱱᱟ᱾ ᱠᱟᱨᱚᱱ ᱛᱮᱦᱮᱧ ᱟᱵᱚ ᱪᱮᱛᱟᱱ ᱨᱮ ᱥᱩᱡᱳᱜᱽ ᱵᱚᱱ ᱧᱟᱢ ᱟᱠᱟᱫᱟ, ᱴᱨᱟᱭᱵᱟᱞ ᱠᱚᱢᱤউᱱᱤᱴᱤᱭᱟᱜ ᱨᱮᱸᱜᱮᱡ ᱧᱮᱞ ᱠᱟᱛᱮ᱾ ᱡᱚᱠᱷᱚᱱ ᱟᱵᱚ economically more than 95% tribal people are living below the poverty line. ᱱᱚᱣᱟ ᱯᱮᱱᱥᱚᱱ ᱡᱮᱵᱚᱱ ᱫᱚᱦᱚ ᱮᱫᱟ, ᱳᱭ ᱢᱟᱛᱨᱚ 10 ᱠᱷᱚᱱ 20% ᱥᱟᱱᱛᱟᱲ ᱵᱟᱨ ᱵᱮᱲᱟ ᱡᱚᱢ ᱠᱚ ᱧᱟᱢ ᱛᱟᱵᱚᱱᱟ, ᱵᱟᱠᱤ ᱵᱟᱝ ᱦᱩᱭᱩᱜ ᱠᱟᱱᱟ᱾ ᱥᱴᱮᱴᱤᱥᱴᱤᱠᱥ ᱱᱚᱣᱟ ᱫᱚ ᱞᱟᱹᱭ ᱠᱟᱱᱟ᱾ ᱟᱨ ᱨᱮᱴ ᱚᱯᱷ ᱞᱤᱴᱟᱨᱮᱥᱤ ᱫᱚ ᱟᱹᱰᱤ ᱞᱟᱛᱟᱨ ᱨᱮ ᱢᱮᱱᱟᱜᱼᱟ᱾ ᱤᱛᱩᱱ ᱥᱩᱨ ᱵᱟᱲᱟᱭ ᱨᱮᱦᱚᱸ ᱠᱚ ᱟᱵᱚ ᱥᱟᱭᱠᱟᱲᱟ ᱨᱮ ᱦᱚᱭᱛᱳ 20-22 ᱵᱟᱵᱚᱱ ᱯᱟᱲᱦᱟᱜᱼᱟ᱾ ᱥᱚᱨᱠᱟᱨ ᱫᱚ ᱟᱢᱫᱟᱭ ᱩᱫᱩᱜ ᱮᱫ ᱵᱚᱱᱟ, ᱠᱤᱱᱛᱩ ᱵᱟᱥᱛᱚᱵ ᱪᱮᱫ ᱠᱚ ᱧᱮᱞ ᱮᱫᱟ? ᱩᱱᱟᱹᱜ ᱥᱤᱠᱷᱱᱟᱹᱛ ᱫᱚ ᱵᱟᱵᱚᱱ ᱧᱟᱢ ᱮᱫᱟ᱾ ᱢᱟᱱᱮ ᱟᱵᱚ ᱪᱤᱠᱟᱹ ᱵᱟᱵᱚᱱ ᱧᱟᱢ ᱮᱫᱟ᱾ ᱚᱱᱟ ᱦᱚᱛᱮᱡ ᱛᱮ ᱥᱟᱱᱛᱟᱲ ᱫᱚ ᱠᱚ ᱞᱟᱹᱲᱦᱟᱹᱭ ᱮᱫᱟ ᱟᱵᱚᱣᱟᱜ ᱱᱟᱜᱚᱨᱤᱠ ᱚᱫᱷᱤᱠᱟᱨ ᱞᱟᱹᱜᱤᱫ, ᱯᱷᱨᱤᱰᱚᱢ ᱚᱯᱷ ᱥᱯᱤᱪ ᱞᱟᱹᱜᱤᱫ, ᱟᱵᱚᱣᱟᱜ ᱯᱷᱟᱱᱰᱟᱢᱮᱱᱴᱟᱞ ᱨᱟᱭᱤᱴ ᱠᱚ ᱵᱟᱧᱪᱟᱣ ᱫᱚᱦᱚ ᱞᱟᱹᱜᱤᱫ᱾ ᱟᱫᱚ ᱱᱚᱣᱟ ᱫᱚ ᱞᱟᱹᱲᱦᱟᱹᱭ ᱨᱮ ᱠᱟᱹᱴᱤᱡ ᱨᱮᱭᱟᱜ ᱛᱮᱭᱟᱨ ᱥᱮᱢᱞᱮᱫ, ᱢᱟᱱᱮ ᱟᱥᱮᱠᱟ ᱟᱹᱰᱤ ᱦᱚᱲ ᱠᱚ ᱪᱟᱞᱟᱣ ᱵᱟᱲᱟ ᱛᱟᱵᱚᱱᱟ᱾ ᱚᱱᱟ ᱫᱚ ᱟᱹᱫᱤᱵᱟᱹᱥᱤ ᱥᱳᱥᱤᱭᱳ ᱮᱰᱩᱠᱮᱥᱚᱱᱟᱞ ᱮᱱᱰ ᱠᱟᱞᱪᱟᱨᱟᱞ ᱮᱥᱳᱥᱤᱭᱮᱥᱚᱱ, ᱚᱱᱟᱜᱮ ᱥᱟᱱᱛᱟᱲ ᱫᱚ ᱟᱥᱮᱠᱟ᱾ ᱟᱨ ᱱᱚᱣᱟ ᱜᱮ ᱥᱟᱱᱛᱟᱲ ᱠᱚ ᱨᱮᱭᱟᱜ ᱠᱟᱱᱟ ᱥᱮᱢᱞᱮᱫ᱾ ᱟᱨ ᱜᱩᱨᱩ ᱜᱚᱢᱠᱮ ᱫᱚ 1936 ᱥᱟᱞ ᱨᱮ ᱱᱚᱣᱟ ᱛᱮᱭᱟᱨ ᱞᱮᱫᱟ᱾ ᱩᱱ ᱫᱚ ᱧᱩᱛᱩᱢ ᱛᱟᱦᱮᱸ ᱠᱟᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱚᱱᱟᱛᱮ ᱥᱮᱢᱞᱮᱫ ᱢᱮᱱᱛᱮ ᱫᱚ ᱟᱥᱮᱠᱟ ᱜᱮ ᱵᱩᱡᱷᱟᱹᱜᱼᱟ᱾ ᱟᱫᱚ ᱜᱚᱴᱟ ᱵᱷᱟᱨᱚᱛ ᱫᱤᱥᱚᱢ ᱨᱮ ᱱᱚᱣᱟ ᱪᱷᱩᱲᱭᱟᱹᱣ ᱟᱠᱟᱱᱟ᱾ ᱛᱮᱦᱮᱧ ᱡᱮᱢᱚᱱ ᱱᱚᱝᱠᱟᱱ ᱦᱟᱹᱴᱤᱧ ᱨᱮ ᱮᱢ ᱟᱠᱟᱫ ᱵᱚᱱᱟ, ᱩᱱᱟᱹᱜ ᱨᱮᱸᱜᱮᱡ ᱚᱨᱮᱡ ᱦᱚᱲ ᱦᱩᱭ ᱠᱟᱛᱮ ᱦᱚᱸ ᱟᱵᱚ ᱛᱮᱦᱮᱧ ᱚᱱᱟ ᱫᱷᱟᱹᱨᱛᱤ ᱨᱮ ᱩᱯᱨᱩᱢ ᱵᱚᱱ ᱥᱟᱵ ᱨᱟᱠᱟᱵ ᱠᱟᱫᱟ᱾ ᱟᱨ ᱢᱤᱫᱴᱮᱱ ᱩᱭᱦᱟᱹᱨ ᱛᱟᱵᱚᱱ ᱯᱮ, ᱟᱵᱚ ᱵᱷᱟᱨᱚᱛ ᱫᱤᱥᱚᱢ ᱨᱮᱱ ᱟᱹᱫᱤᱵᱟᱹᱥᱤᱭᱟᱜ ᱩᱱᱱᱚᱭᱚᱱ ᱞᱟᱹᱜᱤᱫ ᱫᱚ ᱢᱟᱛᱨᱚ ᱵᱟᱨᱭᱟ ᱮᱠᱴ ᱜᱮ ᱯᱟᱥ ᱞᱮᱱᱟ᱾ ᱢᱤᱫᱴᱟᱝ 1908 ᱥᱟᱞ ᱦᱤᱡᱩᱜ ᱠᱟᱱᱟ ᱮᱱᱟᱨᱥᱤ ᱮᱠᱴ, ᱟᱨ ᱥᱟᱱᱛᱟᱲ ᱯᱚᱨᱜᱚᱱᱟ ᱮᱱᱟᱨᱥᱤ ᱮᱠᱴ 1949 ᱥᱟᱞ᱾ ᱵᱟᱧᱪᱟᱣ᱾ ᱠᱤᱱᱛᱩ ᱠᱳᱱᱳ ᱟᱹᱫᱤᱵᱟᱹᱥᱤ ᱧᱩᱛᱩᱢ ᱛᱮ ᱠᱳᱱᱳ ᱮᱠᱴ ᱵᱟᱝ ᱦᱩᱭᱩᱜ ᱠᱟᱱᱟ᱾ ᱮᱠᱢᱟᱛᱨᱚ ᱮᱠᱴ ᱥᱤᱣᱲᱤ ᱨᱮ ᱩᱱᱤᱭᱟᱜ ᱢᱮᱱᱟᱜᱼᱟ᱾ ᱚᱱᱟ ᱫᱚ 92ᱛᱚᱢᱚ ᱥᱚᱝᱵᱤᱫᱷᱟᱱ ᱥᱚᱝᱥᱳᱫᱷᱚᱱᱤ ᱟᱭᱤᱱ, 92nd Constitution Amendment Act, ᱡᱟᱦᱟᱸ ᱫᱟᱨᱟᱭ ᱛᱮ ᱟᱵᱚᱣᱟᱜ ᱟᱭᱳ ᱟᱲᱟᱝ ᱵᱷᱟᱨᱚᱛ ᱨᱮᱱᱟᱜ ᱥᱚᱝᱵᱤᱫᱷᱟᱱ ᱨᱮ ᱵᱚᱞᱚ ᱠᱟᱱᱟ᱾ ᱱᱚᱣᱟ ᱢᱤᱫᱴᱟᱝ ᱳᱭᱛᱤᱦᱟᱥᱤᱠ ᱛᱚᱛᱛᱷᱚ ᱮᱵᱚᱝ ᱳᱭᱛᱤᱦᱟᱥᱤᱠ ᱫᱤᱠ ᱠᱟᱱ ᱛᱟᱵᱚᱱᱟ, ᱦᱤᱥᱴᱳᱨᱤᱠᱮᱞ ᱮᱪᱤᱵᱷᱢᱮᱱᱴ, ᱡᱮ ᱟᱵᱚᱣᱟᱜ ᱟᱭᱳ ᱟᱲᱟᱝ ᱛᱮᱦᱮᱧ ᱥᱚᱝᱵᱤᱫᱷᱟᱱ ᱨᱮ ᱥᱮᱞᱮᱫ ᱮᱱᱟ, according to 92nd Constitutional Amendment Act᱾ ᱚᱱᱟ ᱠᱚ ᱵᱟᱲᱟᱭ ᱫᱚᱦᱚᱭ ᱛᱟᱵᱚᱱ ᱯᱮ, ᱱᱩᱠᱩᱣᱟᱜ ᱵᱟᱵᱚᱫ ᱛᱮᱵᱚᱱ ᱩᱭᱦᱟᱹᱨ ᱟᱠᱚᱣᱟ ᱟᱨ ᱱᱟᱜᱚᱨᱤᱠ ᱚᱫᱷᱤᱠᱟᱨ ᱚᱨᱡᱚᱱ ᱨᱮ ᱟᱵᱚ ᱡᱟᱛᱮ ᱟᱨ ᱵᱟᱹᱲᱛᱤ ᱠᱟᱭᱛᱮ ᱵᱚᱱ ᱞᱟᱦᱟ ᱦᱮᱡ ᱫᱟᱲᱮᱭᱟᱜ, ᱱᱚᱣᱟ ᱞᱟᱹᱜᱤᱫ ᱵᱚᱱ ᱨᱤᱠᱟᱹᱭᱟ᱾ ᱪᱮᱫᱟᱜ ᱥᱮ ᱮᱠᱷᱚᱱᱳ ᱟᱵᱚᱣᱟᱜ ᱦᱤᱥᱟᱹᱵ ᱞᱮᱠᱟᱛᱮ ᱜᱚᱴᱟ ᱜᱮ ᱴᱨᱟᱭᱵᱟᱞ ᱮᱞᱟᱠᱟ ᱠᱚᱨᱮ ᱰᱮᱵᱷᱞᱚᱯᱢᱮᱱᱴ ᱫᱚ ᱵᱟᱝ ᱥᱮᱴᱮᱨ ᱠᱟᱱᱟ᱾ ᱱᱤᱛ ᱟᱵᱚ ᱵᱷᱟᱨᱚᱛ ᱫᱤᱥᱚᱢ ᱥᱟᱹᱫᱷᱤᱱ ᱠᱟᱛᱮ 70 ᱵᱚᱪᱷᱚᱨ ᱦᱩᱭᱮᱱᱟ, ᱠᱤᱱᱛᱩ ᱟᱵᱚ ᱮᱠᱷᱚᱱᱳ ᱦᱤᱭᱩᱢᱮᱱ ᱤᱱᱰᱮᱠᱥ ᱢᱤᱫᱴᱟᱝ ᱢᱮᱱᱟᱜᱼᱟ, ᱚᱱᱟ ᱫᱚ ᱢᱟᱱᱮ ᱟᱱᱛᱚᱨᱡᱟᱛᱤᱠ ᱥᱛᱚᱨ ᱨᱮᱱᱟᱜ ᱤᱱᱰᱮᱠᱥ ᱠᱟᱱᱟ, ᱡᱮ ᱛᱤᱱᱟᱹᱜ ᱠᱮᱞᱳᱨᱤ ᱡᱚᱢᱟᱜ ᱮᱢ ᱧᱟᱢ ᱞᱮᱠᱷᱟᱱ ᱩᱱᱤ ᱫᱚ ᱦᱤᱭᱩᱢᱮᱱ ᱠᱟᱭᱤᱱᱰ ᱞᱮᱠᱟᱛᱮ ᱩᱱᱤ ᱴᱷᱤᱠ ᱢᱚᱛᱚ ᱢᱟᱹᱱ ᱮ ᱧᱟᱢ ᱮᱫᱟ ᱥᱮ ᱵᱟᱝ, ᱚᱱᱟ ᱠᱚ ᱧᱮᱞᱟ᱾ ᱥᱟᱥᱛᱷᱚ ᱠᱷᱚᱱ ᱮᱦᱚᱵ ᱠᱟᱛᱮ ᱡᱚᱛᱚ ᱨᱚᱠᱚᱢ᱾ ᱚᱱᱟ ᱫᱚ ᱟᱹᱰᱤ ᱟᱞᱟᱫᱟ᱾ ᱟᱨ ᱦᱤᱭᱩᱢᱮᱱ ᱨᱟᱭᱤᱴᱥ, ᱢᱟᱱᱚᱵᱟᱫᱷᱤᱠᱟᱨ, ᱚᱱᱟ ᱛᱤᱱᱟᱹᱜ ᱜᱟᱱ ᱯᱟᱞᱚᱱᱚᱜ ᱠᱟᱱ ᱛᱟᱵᱚᱱᱟ ᱟᱵᱚᱨᱮᱱ ᱦᱚᱲ ᱠᱚ ᱪᱮᱛᱟᱱ ᱨᱮ, ᱥᱟᱱᱛᱟᱲ ᱦᱚᱲ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ ᱟᱫᱟᱞᱚᱛ ᱠᱚᱨᱮ, ᱚᱱᱟ ᱨᱮᱱᱟᱜ ᱦᱚᱸ ᱯᱨᱚᱛᱤᱠᱟᱨ ᱠᱚ ᱵᱟᱝ ᱦᱩᱭᱩᱜ ᱠᱟᱱᱟ᱾ ᱠᱟᱡᱮ ᱱᱚᱣᱟ ᱵᱤᱥᱚᱭ ᱠᱚ ᱟᱫᱚ ᱛᱟᱨᱯᱚᱨᱮ ᱧᱮᱞ ᱦᱟᱡᱟᱨ ᱦᱟᱡᱟᱨ ᱦᱚᱲ ᱠᱚ ᱦᱤᱡᱩᱜ ᱠᱟᱱᱟ᱾ ᱱᱚᱛᱮ ᱥᱤᱭᱟᱞᱫᱟ ᱠᱷᱚᱱ ᱨᱟᱱᱤᱭᱟ ᱥᱩᱱᱤᱞ ᱠᱮᱥ ᱠᱚᱣᱟ, ᱱᱚᱛᱮ ᱦᱟᱣᱲᱟ ᱠᱷᱚᱱ ᱨᱟᱱᱤᱭᱟ ᱥᱩᱱᱤᱞ ᱠᱮᱥ ᱠᱚᱣᱟ᱾ ᱟᱫᱚ ᱱᱚᱣᱟ ᱤᱭᱟᱹᱨᱮ ᱟᱵᱚ ᱡᱚᱛᱚ ᱠᱚᱜᱮ ᱱᱚᱣᱟ ᱱᱟᱜᱟᱢ ᱠᱟᱹᱡ ᱟᱵᱚ ᱧᱮᱞ ᱛᱟᱵᱚᱱ ᱯᱮ, ᱮᱵᱚᱝ ᱤᱭᱟᱝ ᱠᱚᱲᱟ ᱠᱩᱲᱤ ᱠᱚ ᱯᱟᱦᱴᱟ ᱠᱷᱚᱱ ᱦᱚᱸ ᱱᱩᱠᱩ ᱱᱚᱣᱟ ᱟᱸᱜᱤᱵᱷᱟᱨ ᱱᱤᱭᱟᱹ ᱟᱞᱮ ᱱᱚᱛᱮ ᱞᱮ ᱦᱤᱡᱩᱜ ᱠᱟᱱᱟ, ᱜᱟᱯᱟ ᱦᱤᱞᱳᱜ ᱟᱯᱮ ᱱᱚᱛᱮ ᱦᱮᱡ ᱦᱩᱭᱩᱜ ᱛᱟᱯᱮᱭᱟ, ᱟᱞᱮ ᱫᱚ ᱟᱯᱮ ᱪᱮᱛᱟᱱ ᱥᱮᱫ ᱞᱮ ᱨᱟᱠᱟᱵᱟ᱾ ᱠᱟᱡᱮ ᱱᱚᱣᱟ ᱫᱚ ᱦᱮᱸ, ᱢᱟᱱᱮ ᱱᱚᱝᱠᱟ ᱜᱮ ᱢᱮᱱᱟᱜᱼᱟ᱾ ᱛᱮᱦᱮᱧ ᱡᱟᱦᱟᱸ ᱜᱮ today's student, tomorrow's leader, today's audience, tomorrow's speaker. ᱱᱤᱛᱚᱜ ᱡᱟᱦᱟᱸᱭ ᱟᱸᱡᱚᱢ ᱮᱫᱟ, ᱜᱟᱯᱟ ᱩᱱᱤ ᱵᱟᱝ ᱦᱩᱭᱩᱜ ᱛᱟᱭᱟ, ᱩᱱᱤ ᱠᱚ ᱟᱸᱡᱚᱢᱟ᱾ ᱱᱚᱣᱟ ᱠᱟᱱᱟ ᱱᱤᱭᱚᱢ᱾ ᱮᱸᱜᱟᱛ ᱟᱯᱟᱛ ᱟᱵᱚ ᱪᱮᱫ ᱠᱚ ᱞᱟᱹᱭᱟ? ᱡᱚᱠᱷᱚᱱ ᱠᱤᱱ ᱞᱟᱸᱫᱟᱭᱮᱱᱟ, ᱜᱤᱫᱽᱨᱟᱹ ᱵᱟᱹᱦᱩ ᱟᱹᱜᱩ ᱞᱮᱫᱮᱭᱟ ᱥᱮ ᱜᱤᱫᱽᱨᱟᱹ ᱡᱟᱶᱟᱭ ᱠᱮᱫᱮᱭᱟ, ᱮᱨᱯᱚᱨ ᱩᱱᱠᱩ ᱫᱚ ᱠᱚ ᱪᱟᱞᱟᱜᱼᱟ, ᱟᱫᱚ ᱛᱟᱭᱚᱢ ᱛᱮ ᱩᱱᱠᱩ ᱟᱸᱜᱤᱵᱷᱟᱨ ᱠᱚ ᱜᱚᱜᱟ᱾ ᱱᱚᱣᱟ ᱜᱮ ᱦᱤᱭᱩᱢᱮᱱ ᱞᱟᱭᱤᱯᱷ᱾ ᱟᱫᱚ ᱦᱚᱸᱜᱼᱚ ᱱᱚᱣᱟ ᱡᱤᱱᱤᱥ ᱟᱵᱚ ᱮᱴᱟᱜ ᱴᱨᱟᱭᱵᱮᱞ ᱵᱟᱠᱚ ᱥᱟᱵ ᱫᱟᱲᱮᱭᱟᱜ ᱠᱟᱱᱟ, ᱚᱱᱟᱛᱮ ᱮᱴᱟᱜ ᱴᱨᱟᱭᱵᱮᱞ ᱠᱚ ᱟᱞᱚᱯ ᱪᱟᱵᱟᱭᱮᱱᱟ, ᱟᱫ ᱪᱟᱵᱟᱭᱮᱱᱟ᱾ ᱟᱵᱚ ᱥᱟᱱᱛᱟᱲ ᱛᱮ ᱡᱮᱣᱮᱫ ᱢᱮᱱᱟᱜ ᱵᱚᱱᱟ, ᱮᱵᱚᱝ ᱱᱟᱜᱟᱢ ᱫᱷᱟᱹᱨᱤᱡ ᱟᱵᱚ ᱵᱚᱱ ᱫᱚᱠᱷᱚᱞ ᱟᱠᱟᱫᱟ᱾ ᱢᱤᱫᱴᱟᱝ ᱜᱮ ᱠᱟᱨᱚᱱ, ᱟᱵᱚ ᱢᱤᱫ ᱛᱮ ᱢᱮᱱᱟᱜ ᱵᱚᱱᱟ, ᱵᱟᱵᱚᱱ ᱞᱟᱹᱲᱦᱟᱹᱭ ᱠᱟᱱᱟ᱾ ᱡᱟᱹᱛᱤ ᱪᱟᱵᱟ ᱨᱮᱱᱟᱜ ᱞᱟᱹᱲᱦᱟᱹᱭ ᱫᱚ ᱵᱟᱝ ᱠᱟᱱᱟ᱾ ᱟᱵᱚ ᱚᱱᱟᱛᱮ ᱫᱷᱚᱨᱚᱢ ᱨᱚᱠᱠᱷᱟ ᱨᱮᱱᱟᱜ ᱞᱟᱹᱲᱦᱟᱹᱭ ᱨᱮᱵᱚᱱ ᱦᱮᱡ ᱟᱠᱟᱱᱟ᱾ ᱠᱟᱨᱚᱱ ᱫᱷᱚᱨᱚᱢ ᱪᱷᱟᱲᱟ ᱫᱚ ᱟᱫᱚ ᱵᱟᱝ ᱵᱟᱧᱪᱟᱜᱼᱟ᱾ ᱚᱱᱟᱛᱮ ᱵᱤᱥᱚᱯ ᱰᱮᱥᱢᱚᱱᱰ ᱴᱩᱴᱩ ᱚᱱᱟ ᱛᱮᱜᱮ ᱤᱱᱰᱤᱭᱟ ᱨᱮ ᱠᱟᱱ ᱛᱟᱵᱚᱱᱟ᱾ ᱩᱱᱤ ᱱᱳᱵᱮᱞ ᱥᱟᱱᱛᱤ ᱯᱩᱨᱚᱥᱠᱟᱨᱮ ᱧᱟᱢ ᱞᱮᱫᱟ᱾ ᱩᱱᱤ ᱠᱷᱨᱤᱥᱴᱟᱱ ᱠᱟᱱᱟᱭ, ᱚᱸᱰᱮ ᱟᱯᱷᱨᱤᱠᱟ ᱨᱮ᱾ ᱩᱱᱤ ᱪᱮᱫ ᱮ ᱞᱟᱹᱭ ᱞᱮᱫᱟ? ᱢᱤᱫᱴᱟᱝ ᱥᱚᱢᱵᱚᱨᱫᱷᱚᱱᱟ ᱠᱚ ᱮᱢᱟᱭ ᱠᱟᱱ ᱛᱟᱦᱮᱸᱫ ᱡᱮ ᱩᱱ ᱢᱟᱨᱟᱝ ᱵᱤᱥᱥᱚ ᱨᱮᱱᱟᱜ ᱢᱤᱫᱴᱟᱝ ᱱᱳᱵᱮᱞ ᱯᱩᱨᱚᱥᱠᱟᱨ ᱧᱟᱢ ᱠᱮᱫ ᱛᱟᱵᱚᱱᱟ ᱢᱟᱹᱱᱢᱤ᱾ ᱟᱫᱚ ᱩᱱᱤ ᱟᱹᱰᱤ ᱫᱩᱠ ᱠᱟᱛᱮ ᱞᱟᱹᱭ ᱞᱮᱫᱟ ᱟᱭᱟᱜ ᱞᱮᱠᱪᱟᱨ ᱢᱩᱪᱟᱹᱫ ᱨᱮ, ᱞᱟᱹᱭ ᱞᱮᱫᱟ ᱪᱮᱫ ᱞᱮᱠᱟ ᱡᱮ ᱟᱵᱚᱣᱟᱜ ᱞᱟᱠᱪᱟᱨ, ᱟᱹᱨᱤᱪᱟᱹᱞᱤ, ᱫᱷᱚᱨᱚᱢ ᱫᱚ ᱟᱫᱚᱜ ᱛᱟᱵᱚᱱᱟ᱾ ᱚᱱᱟᱜᱮ ᱞᱟᱹᱭ ᱞᱮᱫᱟ, "When British came to us, they came to us with Bible in their hands, and we had our land. Now they have given away their Bible to our hand and taken away our land." ᱪᱮᱫᱟᱜ ᱵᱨᱤᱴᱤᱥ ᱡᱚᱠᱷᱚᱱ ᱠᱚ ᱦᱮᱡ ᱞᱮᱱᱟ ᱟᱵᱚ ᱫᱤᱥᱚᱢ ᱨᱮ, ᱟᱠᱚᱣᱟᱜ ᱵᱟᱭᱵᱮᱞ ᱥᱟᱸᱫᱮᱥ ᱠᱟᱛᱮ ᱠᱚ ᱦᱮᱡ ᱞᱮᱱᱟ᱾ ᱟᱨ ᱟᱵᱚᱣᱟᱜ ᱛᱟᱦᱮᱸ ᱠᱟᱱᱟ ᱦᱟᱥᱟ ᱡᱟᱭᱜᱟ᱾ ᱟᱫᱚ ᱱᱤᱛᱚᱜ ᱦᱮᱡ ᱠᱚ ᱦᱮᱡ ᱮᱱᱛᱮ ᱵᱟᱭᱵᱮᱞ ᱠᱚ ᱪᱟᱞ ᱟᱠᱚ ᱠᱟᱱᱟ ᱟᱨ ᱦᱟᱥᱟ ᱫᱚᱠᱚ ᱨᱮᱡ ᱠᱟᱱᱟ᱾ ᱛᱤᱱ ᱢᱟᱨᱟᱝ ᱠᱟᱛᱷᱟ ᱠᱟᱱᱟ ᱧᱮᱞ ᱢᱮ᱾ ᱚᱱᱟ ᱦᱟᱥᱟ ᱛᱮᱜᱮ ᱟᱵᱚ ᱠᱚ ᱨᱮᱡ ᱠᱟᱱᱟ by amending that act. ᱟᱨ ᱪᱮᱫ ᱞᱮᱠᱟᱱ ᱫᱟᱹᱵᱤ ᱦᱟᱥᱟ ᱠᱟᱱ ᱛᱟᱵᱚᱱᱟ ᱵᱟᱲᱟᱭ ᱢᱮ? ᱛᱤᱱᱟᱹᱜ ᱜᱟᱱ ᱜᱤᱫᱽᱨᱟᱹ ᱠᱚ ᱡᱟᱱᱟᱢ ᱟᱠᱟᱱ ᱛᱟᱵᱚᱱᱟ ᱚᱸᱰᱮ ᱤᱭᱩᱱᱤᱵᱷᱟᱨᱥᱤᱴᱤ, ᱡᱚᱛᱚ ᱦᱚᱲ ᱟᱵᱚᱣᱟᱜ ᱜᱤᱫᱽᱨᱟᱹ ᱠᱚ ᱡᱟᱱᱟᱢ ᱟᱠᱟᱱ ᱥᱟᱱᱛᱟᱲ ᱜᱤᱫᱽᱨᱟᱹ ᱩᱱᱠᱩ ᱠᱚ ᱜᱮᱫ ᱛᱟᱠᱚᱣᱟ᱾ ᱜᱮᱫ ᱠᱟᱛᱮ ᱢᱤᱫ ᱚᱝᱥᱚ ᱛᱟᱦᱮᱱᱟ, 7 ᱫᱤᱱ ᱢᱚᱫᱽᱫᱷᱮ ᱨᱮ ᱚᱱᱟ ᱵᱷᱩᱜᱟᱹᱜ ᱧᱩᱨᱦᱟᱹᱜᱼᱟ᱾ ᱚᱱᱟ ᱫᱚ ᱟᱫᱚ ᱜᱤᱫᱽᱨᱟᱹ ᱟᱯᱟᱛ ᱮ ᱪᱤᱠᱟᱹᱭᱟ? ᱟᱵᱚᱣᱟᱜ ᱚᱲᱟᱜ ᱨᱮᱱᱟᱜ ᱜᱟᱱᱟᱰᱤ ᱞᱟᱛᱟᱨ ᱨᱮ ᱚᱱᱟ ᱠᱚ ᱛᱚᱯᱟᱭᱟ᱾ ᱚᱱᱟ ᱫᱚᱵᱚᱱ ᱞᱟᱹᱭᱟ ᱱᱟᱹᱨ ᱛᱚᱯᱟ ᱵᱷᱤᱴᱟᱹ᱾ ᱛᱮᱦᱮᱧ ᱱᱟᱹᱨ ᱛᱚᱯᱟ ᱵᱷᱤᱴᱟᱹ ᱠᱷᱚᱱ ᱟᱵᱚ ᱞᱟᱸᱜᱟ ᱥᱟᱦᱟ ᱨᱮᱱᱟᱜ ᱪᱚᱠᱨᱟᱱᱛᱚ ᱪᱟᱞᱟᱜ ᱠᱟᱱᱟ᱾ ᱚᱱᱟ ᱡᱤᱭᱳᱞᱚᱡᱤᱠᱟᱞ ᱟᱥᱯᱮᱠᱴ ᱠᱷᱚᱱ ᱡᱩᱫᱤ ᱵᱟᱢ ᱧᱮᱞᱟ, what we are going to lose is a serious thing. ᱡᱟᱦᱟᱸ ᱟᱵᱚ ᱵᱚᱱ ᱟᱫᱚᱜ ᱞᱟᱹᱜᱤᱫ, ᱚᱱᱟᱛᱮ ᱛᱮᱦᱮᱧ ᱥᱟᱱᱛᱟᱲ ᱟᱵᱚ ᱨᱟᱠᱟᱵ ᱦᱩᱭᱩᱜ ᱛᱟᱵᱚᱱᱟ, ᱵᱩᱡᱽ ᱦᱩᱭᱩᱜ ᱛᱟᱵᱚᱱᱟ, ᱟᱵᱚᱣᱟᱜ ᱤᱛᱤᱦᱟᱥ ᱵᱟᱲᱟᱭ ᱦᱩᱭᱩᱜᱼᱟ, ᱟᱵᱚᱣᱟᱜ ᱫᱷᱚᱨᱚᱢ ᱵᱟᱲᱟᱭ ᱦᱩᱭᱩᱜᱼᱟ, ᱟᱵᱚᱣᱟᱜ ᱟᱹᱨᱤᱪᱟᱹᱞᱤ ᱵᱟᱲᱟᱭ ᱦᱩᱭᱩᱜ ᱛᱟᱵᱚᱱᱟ᱾ Until and unless you know your history, you cannot claim that you belong to your different community. ᱢᱟᱹᱱᱢᱤ ᱞᱮᱠᱟ ᱩᱱ ᱜᱮᱢ ᱞᱮᱠᱷᱟᱜᱼᱟ ᱡᱮ ᱟᱢᱟᱜ ᱱᱟᱜᱟᱢ ᱟᱢᱮᱢ ᱵᱟᱲᱟᱭᱟ᱾ ᱟᱫᱚ ᱚᱱᱟ ᱠᱚ ᱞᱟᱹᱜᱤᱫ ᱛᱮᱜᱮ ᱤᱧ ᱫᱩᱧ ᱞᱟᱹᱭ ᱠᱟᱱᱟ, ᱱᱟᱦᱟᱜ ᱨᱮᱱ ᱦᱟᱲᱟᱢ ᱠᱚᱲᱟ ᱠᱩᱲᱤ ᱠᱚ ᱱᱚᱣᱟ ᱪᱮᱱᱮᱞ ᱥᱮᱬᱟᱭ ᱛᱟᱵᱚᱱ ᱯᱮ, ᱟᱯᱮᱭᱟᱜ ᱱᱟᱜᱟᱢ ᱵᱟᱲᱟᱭ ᱯᱮ᱾ ᱠᱟᱨᱚᱱ ᱟᱹᱰᱤ ᱨᱟᱹᱥᱠᱟᱹ ᱨᱮᱱᱟᱜ ᱠᱟᱛᱷᱟ, ᱥᱟᱱᱛᱟᱲ ᱡᱟᱹᱛ ᱠᱟᱱᱟ ᱠᱚ ᱣᱟᱨᱞᱰ ᱨᱮᱱ one of the oldest community᱾ ᱟᱨ ᱥᱟᱱᱛᱟᱲᱟᱜ ᱫᱷᱚᱨᱚᱢ ᱯᱨᱤᱛᱷᱤᱵᱤ ᱨᱮᱱᱟᱜ ᱚᱱᱱᱚᱛᱚᱢᱚ ᱢᱟᱨᱮ ᱫᱷᱚᱨᱚᱢ ᱠᱟᱱᱟ᱾ ᱠᱟᱨᱚᱱ ᱪᱟᱥ ᱥᱟᱶᱛᱮ ᱫᱷᱚᱨᱚᱢ ᱨᱮᱱᱟᱜ ᱡᱚᱯᱲᱟᱣ ᱮᱠᱢᱟᱛᱨᱚ ᱥᱟᱱᱛᱟᱲᱟᱜ ᱢᱮᱱᱟᱜᱼᱟ᱾ ᱟᱨ ᱞᱟᱹᱭ ᱫᱟᱠᱚ ᱢᱟᱹᱱᱢᱤ ᱫᱚ ᱯᱷᱩᱰ ᱜᱮᱫᱟᱨᱤᱝ ᱥᱤᱵᱤᱞᱟᱭᱡᱮᱥᱚᱱ, ᱡᱟᱦᱟᱸ ᱨᱮ ᱡᱚᱢ ᱠᱚ ᱡᱚᱢ ᱠᱟᱛᱮ ᱠᱚ ᱠᱟᱴᱟᱣ ᱛᱟᱦᱮᱸᱫ ᱢᱟᱹᱱᱢᱤ ᱥᱚᱵᱷᱚᱛᱟ ᱨᱮᱱᱟᱜ ᱯᱨᱚᱛᱷᱚᱢ ᱨᱮ, ᱚᱸᱰᱮ ᱠᱷᱚᱱ ᱪᱟᱥᱵᱟᱥ ᱨᱮ ᱦᱤᱡᱩᱜ ᱛᱮ ᱟᱹᱰᱤ ᱵᱚᱪᱷᱚᱨ ᱞᱟᱜᱟᱣ ᱠᱟᱱᱟ᱾ ᱟᱫᱚ ᱪᱟᱥᱵᱟᱥ ᱨᱮ ᱡᱚᱠᱷᱚᱱ ᱠᱚ ᱦᱮᱡ ᱮᱱᱟ, ᱛᱚᱵᱮ ᱱᱟ ᱢᱟᱹᱱᱢᱤ ᱠᱚ ᱥᱚᱵᱷᱚ ᱮᱱᱟ᱾ ᱛᱟᱨ ᱢᱟᱱᱮ ᱪᱟᱥᱵᱟᱥ ᱨᱮ ᱱᱟᱦᱮᱞ ᱟᱵᱤᱥᱠᱟᱨ ᱠᱷᱚᱱ ᱮᱦᱚᱵ ᱠᱟᱛᱮ ᱪᱟᱥᱵᱟᱥ ᱨᱮᱱᱟᱜ ᱠᱟᱹᱢᱤ ᱫᱚ ᱫᱷᱚᱨᱚᱢ ᱥᱟᱶ ᱟᱵᱚᱣᱟᱜ ᱠᱟᱡᱮ ᱱᱚᱣᱟ ᱵᱟᱨ ᱜᱚᱴᱟᱝ ᱢᱮᱱᱟᱜᱼᱟ᱾ ᱱᱤᱛᱚᱜ ᱢᱤᱫᱴᱟᱝ ᱞᱟᱠᱪᱟᱨ ᱡᱩᱫᱤ ᱵᱚᱱ ᱫᱚᱦᱚ ᱫᱟᱲᱮᱭᱟᱜ ᱛᱟᱵᱚᱱᱟ, ᱛᱚ ᱱᱤᱭᱟᱹ ᱠᱟᱛᱷᱟ ᱱᱤᱭᱟᱹ ᱜᱤᱧ ᱞᱟᱹᱭᱟᱜ ᱠᱟᱱᱟ ᱡᱮ 13 ᱥᱮᱯᱴᱮᱢᱵᱚᱨ ᱩᱭᱦᱟᱹᱨ ᱠᱟᱛᱮ ᱟᱯᱮ ᱦᱤᱡᱩᱜ ᱛᱟᱵᱚᱱᱟ ᱟᱨ ᱥᱟᱶᱛᱮ ᱱᱚᱣᱟ ᱢᱟᱵᱚᱱ ᱠᱟᱹᱢᱤᱭᱟ, ᱠᱟᱹᱢᱤ ᱫᱚ ᱟᱹᱰᱤ ᱜᱚᱴᱟᱝ ᱛᱟᱵᱚᱱᱟ, ᱦᱚᱲ ᱫᱚᱵᱚᱱ ᱠᱚᱢ ᱜᱮᱭᱟ᱾ ᱟᱨ ᱱᱤᱭᱟᱹ ᱫᱚ ᱵᱚᱨᱛᱚᱢᱟᱱ ᱢᱟᱱᱮ ᱩᱱᱟᱹᱜ ᱞᱟᱠᱷ ᱞᱟᱠᱷ ᱦᱚᱲ ᱠᱚ ᱚᱠᱛᱚ ᱵᱟᱭ ᱡᱚᱢ ᱫᱟᱲᱮᱭᱟᱜᱼᱟ᱾ ᱠᱟᱡᱮ ᱟᱞᱮ ᱥᱮᱫ ᱫᱚ ᱦᱤᱡᱩᱜ ᱛᱟᱵᱚᱱᱟ, ᱚᱱᱟ ᱵᱚᱱ ᱠᱟᱹᱢᱤᱭᱟ᱾ ᱟᱨ ᱱᱤᱭᱟᱹ ᱜᱤᱧ ᱞᱟᱹᱭᱮᱫ ᱛᱟᱵᱚᱱᱟ, ᱟᱫᱚ ᱛᱮᱦᱮᱧᱟᱜ ᱥᱤᱸᱜᱮ ᱱᱤᱭᱟᱹ ᱞᱟᱹᱭ ᱠᱟᱛᱮ ᱜᱤᱧ ᱪᱟᱵᱟᱭᱮᱫ ᱛᱟᱵᱚᱱᱟ᱾ ᱢᱟ, ᱴᱷᱤᱠ ᱜᱮᱭᱟ, ᱪᱟᱵᱟ᱾ ᱛᱚ ᱟᱯᱮ ᱠᱚ ᱢᱮᱱ ᱜᱟᱱᱚᱜᱼᱟ, ᱡᱟᱦᱟᱸ ᱦᱚᱞᱟ ᱢᱟᱦᱫᱮᱨ FIR ᱠᱟᱫᱟ ᱡᱷᱟᱲᱜᱨᱟᱢ ᱨᱮᱱᱟᱜ ᱜᱷᱚᱴᱚᱱᱟ, ᱚᱸᱰᱮ ᱢᱮᱱᱟᱜ ᱱᱤᱛᱚᱜ ᱥᱠᱩᱞ ᱨᱮ ᱟᱵᱚᱨᱮᱱ ᱟᱹᱫᱤᱵᱟᱹᱥᱤ, ᱢᱟᱱᱮ ᱟᱵᱚᱨᱮᱱ ᱦᱚᱲ ᱠᱩᱲᱤ ᱜᱤᱫᱽᱨᱟᱹ ᱪᱮᱛᱟᱱ, ᱢᱟᱱᱮ ᱩᱱᱤ ᱢᱚᱦᱤᱞᱟ ᱟᱨ ᱚᱸᱰᱮ ᱚᱱᱟ against ᱛᱮ ᱟᱵᱚᱨᱮᱱ ᱱᱚᱰᱮ ᱡᱟᱦᱟᱸᱭ ᱡᱷᱟᱲᱜᱨᱟᱢ ᱨᱮ ᱢᱮᱱᱟᱜ ᱠᱚᱣᱟ, ᱟᱫᱚ ᱱᱤᱛᱚᱜ ᱫᱚ ᱫᱤᱥᱚᱢ ᱢᱟᱹᱡᱷᱤ BJP lead ᱟᱠᱟᱫᱟ, ᱞᱤᱰ ᱠᱟᱛᱮ ᱚᱸᱰᱮ FIR ᱦᱚᱪᱚ ᱟᱠᱟᱫ ᱠᱚᱣᱟ, ᱥᱚᱢᱚᱭ ᱟᱠᱟᱫ ᱠᱚᱣᱟ, ᱟᱨ ᱵᱟᱛᱟᱣ ᱟᱠᱟᱫᱟ ᱠᱚ᱾ ᱟᱨ ᱚᱱᱟ ᱠᱚ ᱞᱟᱹᱭ ᱟᱠᱟᱫ ᱠᱚᱣᱟ, ᱛᱮᱦᱮᱧ ᱦᱩᱜᱽᱞᱤ ᱛᱮ ᱩᱱᱠᱩ ᱯᱮ ᱦᱚᱲ ᱟᱨᱮᱥᱴ ᱠᱚ ᱦᱩᱭᱩᱜᱼᱟ᱾ ᱦᱮᱸ᱾ ᱟᱪᱪᱷᱟ, ᱟᱪᱪᱷᱟ᱾ ᱵᱟᱨᱭᱟ ᱢᱟᱥ ᱨᱮ᱾ ᱦᱮᱸ, ᱚᱱᱟ ᱠᱚ ᱫᱟᱹᱵᱤ ᱠᱟᱱᱟ᱾ ᱟᱫᱚ ᱚᱱᱟ ᱨᱮᱱᱟᱜ ᱤᱭᱟᱹ ᱨᱮ ᱚᱱᱟ ᱢᱤᱫᱴᱟᱝ ᱤᱧ ᱫᱚ ᱚᱱᱟ ᱵᱟᱹᱧ ᱤᱭᱟᱹ ᱫᱟᱲᱮᱭᱟᱫᱟ᱾ ᱟᱫᱚ ᱚᱱᱟ ᱜᱷᱚᱴᱚᱱᱟ ᱛᱮᱫ ᱫᱚ ᱚᱱᱟ ᱜᱮ᱾ ᱚᱸᱰᱮ ᱤᱧ ᱱᱚᱰᱮ ᱯᱷᱳᱱ ᱟᱹᱫᱤᱧ ᱛᱟᱦᱮᱸᱫ ᱡᱮ ᱟᱞᱮ ᱪᱮᱫ ᱠᱚ ᱞᱟᱹᱭᱟ, ᱟᱹᱞᱤᱧ ᱫᱚ ᱢᱮᱱ ᱠᱟᱜ ᱠᱚᱣᱟ, ᱟᱵᱚ ᱫᱚ ᱮᱠ ᱴᱚ 21 ᱟᱱᱰᱟᱨ ᱨᱮ ᱢᱮᱱᱟᱜ ᱠᱚᱣᱟ, ᱟᱵᱚ ᱫᱚ ᱥᱚᱯᱛᱟᱦᱤ ᱫᱚ ᱵᱟᱝ, ᱥᱮᱠᱥᱩᱟᱞ ᱦᱮᱨᱟᱥᱢᱮᱱᱴ ᱮᱠᱴ ᱨᱮ ᱢᱮᱱᱟᱜᱼᱟ, ᱚᱱᱟ ᱨᱮ ᱟᱵᱚ ᱫᱚ ᱚᱱᱟ ᱡᱤᱱᱤᱥ ᱠᱚ ᱜᱮ, ᱟᱫᱚ ᱚᱱᱟ ᱜᱮ ᱤᱧ ᱞᱟᱹᱭᱮᱫᱟ, ᱛᱮᱦᱮᱧ ᱩᱱᱠᱩ ᱱᱚᱣᱟ ᱪᱮᱛᱟᱱ ᱨᱮ ᱟᱵᱚᱱᱟᱜ ᱠᱟᱹᱢᱤ ᱦᱚᱨᱟ ᱦᱚᱸ ᱵᱚᱱ ᱞᱟᱦᱟ ᱤᱫᱤᱭᱟ, ᱚᱸᱰᱮ ᱟᱹᱰᱤ ᱵᱷᱟᱹᱜᱤ᱾ ᱟᱪᱪᱷᱟ, ᱟᱪᱪᱷᱟ᱾ ᱚᱱᱟ ᱞᱟᱦᱟ ᱨᱮ ᱱᱚᱜᱼᱚᱭ ᱡᱮ 11 ᱛᱟᱹᱨᱤᱠᱷ ᱨᱮ DM ᱴᱷᱮᱱ ᱵᱚᱱ ᱮᱢ ᱫᱚ, ᱚᱱᱟ ᱪᱤᱴᱷᱤ ᱠᱚᱫᱚ ᱨᱮᱰᱤ ᱠᱟᱱᱟ ᱥᱮ? ᱵᱟᱝ, ᱮᱱᱠᱷᱟᱱ ᱛᱟᱦᱚᱞᱮ ᱚᱱᱟ ᱦᱚᱸ ᱦᱩᱭᱩᱜ ᱠᱟᱱᱟ᱾ ᱤᱱᱟᱹ ᱠᱷᱟᱱ ᱫᱚ ᱜᱟᱯᱟ ᱜᱮ ᱪᱤᱴᱷᱤ ᱠᱚ ᱠᱳᱞ ᱫᱟᱲᱮᱭᱟᱜᱼᱟ᱾ ᱛᱚᱵᱮ ᱠᱷᱟᱱ ᱟᱵᱚᱨᱮᱱ